ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩᱭ ᱢᱮᱱᱮᱫᱼᱟ ᱡᱮ ᱤᱝᱞᱤᱥ ᱨᱮᱱᱟᱜ ᱫᱚ ᱟᱭᱟᱜ ᱟᱫᱷᱤᱠᱟᱨᱤᱠ ᱞᱤᱯᱤ ᱫᱚ, ᱚᱯᱷᱤᱥᱤᱭᱟᱞ ᱞᱤᱯᱤ ᱫᱚ ᱵᱟᱹᱱᱩᱜ ᱛᱟᱭᱟ, ᱩᱱᱤ ᱫᱚ ᱨᱳᱢᱟᱱ ᱞᱤᱯᱤ ᱛᱮᱭ ᱚᱞᱟ᱾ ᱢᱮᱱᱠᱷᱟᱱ ᱱᱚᱣᱟ ᱢᱤᱫᱴᱮᱱ ᱵᱩᱡᱷᱟᱹᱣ ᱞᱟᱹᱠᱛᱤ ᱠᱟᱱ ᱛᱟᱵᱚᱱᱟ ᱟᱵᱚ, ᱥᱮ ᱩᱱᱤ ᱦᱚᱸ ᱵᱩᱡᱷᱟᱹᱣ ᱞᱟᱹᱠᱛᱤ ᱠᱟᱱ ᱛᱟᱭᱟ ᱡᱮ ᱨᱳᱢᱟᱱ ᱞᱤᱯᱤ ᱛᱮᱠᱚ ᱚᱞ ᱨᱮᱦᱚᱸ ᱩᱱᱠᱩ ᱫᱚ ᱚᱱᱟ ᱤᱝᱞᱤᱥ ᱯᱟᱹᱨᱥᱤ ᱨᱮᱱᱟᱜ, ᱤᱝᱞᱤᱥ ᱵᱷᱟᱥᱟ ᱨᱮᱱᱟᱜ, ᱤᱝᱞᱤᱥ ᱞᱮᱝᱜᱩᱭᱮᱡᱽ ᱨᱮᱱᱟᱜ ᱚᱱᱟ ᱨᱳᱢᱟᱱ ᱞᱤᱯᱤ ᱫᱚ, ᱚᱱᱟ ᱫᱚ ᱚᱯᱷᱤᱥᱤᱭᱟᱞ ᱥᱠᱨᱤᱯᱴ, ᱚᱯᱷᱤᱥᱤᱭᱟᱞ ᱞᱤᱯᱤ ᱚᱱᱟ ᱠᱚ ᱜᱷᱳᱥᱤᱛ ᱟᱠᱟᱫᱟ᱾ ᱟᱨ ᱡᱟᱦᱟᱸ ᱫᱤᱥᱚᱢ ᱜᱮᱢ ᱪᱟᱞᱟᱜ, ᱪᱟᱦᱮ ᱪᱟᱭᱱᱟᱢ ᱪᱟᱞᱟᱜ, ᱪᱟᱦᱮ ᱟᱢᱮᱨᱤᱠᱟᱢ ᱪᱟᱞᱟᱜ, ᱪᱟᱦᱮ ᱡᱟᱨᱢᱟᱱᱤᱢ ᱪᱟᱞᱟᱜ, ᱪᱟᱦᱮ ᱤᱴᱟᱞᱤᱢ ᱪᱟᱞᱟᱜ, ᱪᱟᱦᱮ ᱟᱯᱷᱜᱟᱱᱤᱥᱛᱟᱱᱮᱢ ᱪᱟᱞᱟᱜ, ᱪᱟᱦᱮ ᱯᱟᱠᱤᱥᱛᱟᱱᱮᱢ ᱪᱟᱞᱟᱜ, ᱪᱟᱦᱮ ᱢᱟᱭᱟᱱᱢᱟᱨᱮᱢ ᱪᱟᱞᱟᱜ, ᱪᱟᱦᱮ ᱵᱟᱝᱞᱟᱫᱮᱥᱮᱢ ᱪᱟᱞᱟᱜ, ᱡᱟᱦᱟᱸ ᱨᱮᱜᱮᱢ ᱪᱟᱞᱟᱜ, ᱟᱢ ᱫᱚ ᱤᱝᱞᱤᱥ ᱫᱚ ᱨᱳᱢᱟᱱ ᱞᱤᱯᱤ ᱛᱮᱜᱮ ᱚᱞ ᱦᱩᱭᱩᱜ ᱛᱟᱢᱟ᱾ ᱩᱱᱤ ᱤᱧ ᱠᱩᱞᱤ ᱥᱟᱱᱟᱧᱟ, ᱥᱮ ᱟᱨᱦᱚᱸ ᱩᱱᱤ ᱨᱮᱱ ᱥᱚᱢᱚᱨᱛᱷᱚᱠ ᱡᱟᱦᱟᱸᱭ ᱢᱮᱱᱟᱜ ᱠᱚᱣᱟ, ᱥᱮ ᱚᱱᱟ ᱠᱟᱛᱷᱟ ᱡᱟᱦᱟᱸᱭ ᱯᱮ ᱦᱮᱸ ᱥᱟᱹᱨᱤᱭᱟᱜ ᱠᱟᱱᱟ, ᱩᱱᱠᱩ ᱠᱚ ᱤᱧ ᱠᱩᱞᱤ ᱥᱟᱱᱟᱧᱟ, ᱪᱮᱫ ᱱᱚᱣᱟ ᱡᱟᱦᱟᱸ ᱤᱝᱞᱤᱥ ᱠᱟᱱᱟ, ᱤᱝᱞᱤᱥ ᱫᱚ ᱪᱮᱫ ᱢᱟᱭᱟᱱᱢᱟᱨ ᱨᱮᱫᱚ ᱢᱟᱭᱟᱱᱢᱟᱨ ᱨᱮᱱᱟᱜ ᱯᱟᱹᱨᱥᱤ ᱛᱮᱠᱚ ᱚᱞᱮᱜᱼᱟ? ᱵᱟᱝ ᱠᱚ ᱚᱞᱮᱜᱼᱟ ᱛᱚ᱾ ᱚᱱᱠᱟᱜᱮ ᱪᱮᱫ ᱵᱟᱝᱞᱟᱫᱮᱥ ᱨᱮᱫᱚ ᱤᱝᱞᱤᱥ ᱫᱚ ᱪᱮᱫ ᱵᱟᱝᱞᱟ ᱛᱮᱠᱚ ᱚᱞᱮᱜᱼᱟ? ᱵᱟᱝ ᱠᱚ ᱚᱞᱮᱜᱼᱟ ᱛᱚ᱾ ᱚᱱᱠᱟᱜᱮ ᱟᱢᱮᱨᱤᱠᱟ ᱨᱮᱫᱚ ᱪᱮᱫ ᱟᱢᱮᱨᱤᱠᱟᱱ ᱡᱟᱦᱟᱸ ᱞᱤᱯᱤ ᱠᱟᱱᱟ, ᱚᱱᱟ ᱞᱤᱯᱤ ᱛᱮᱠᱚ ᱚᱞᱮᱜᱼᱟ ᱪᱮ ᱡᱟᱦᱟᱸ ᱤᱝᱞᱤᱥ? ᱵᱟᱠᱚ ᱚᱞᱮᱜᱼᱟ ᱥᱮ᱾ ᱚᱱᱠᱟᱜᱮ ᱟᱨᱦᱚᱸ ᱡᱟᱦᱟᱸ ᱠᱚᱨᱮ ᱩᱨᱫᱩ ᱠᱟᱱᱟ, ᱯᱟᱠᱤᱥᱛᱟᱱ ᱨᱮ ᱩᱨᱫᱩ ᱠᱟᱱᱟ, ᱚᱸᱰᱮᱱᱟᱜ ᱡᱟᱦᱟᱸ ᱥᱠᱨᱤᱯᱴ ᱠᱟᱱᱟ, ᱪᱮᱫ ᱤᱝᱞᱤᱥ ᱩᱨᱫᱩ ᱛᱮᱠᱚ ᱚᱞᱮᱜᱼᱟ? ᱩᱨᱫᱩ ᱥᱠᱨᱤᱯᱴ ᱛᱮᱠᱚ ᱚᱞᱮᱜᱼᱟ? ᱠᱤᱲᱤᱭᱟᱝ ᱵᱤᱲᱤᱭᱟᱝ ᱠᱚ ᱚᱞᱮᱜᱼᱟ? ᱵᱟᱠᱚ ᱚᱞᱮᱜᱼᱟ ᱥᱮ᱾ ᱛᱚ ᱱᱚᱣᱟ ᱨᱮᱱᱟᱜ ᱠᱟᱛᱷᱟ ᱱᱚᱣᱟ ᱠᱟᱱᱟ ᱡᱮ ᱟᱢ ᱡᱟᱦᱟᱸ ᱨᱮᱜᱮᱢ ᱪᱟᱞᱟᱜ, ᱵᱷᱟᱨᱚᱛ ᱠᱷᱚᱱ ᱵᱟᱦᱨᱮ ᱥᱮ ᱵᱷᱟᱨᱚᱛ ᱨᱮᱦᱚᱸ ᱮᱴᱟᱜ ᱮᱴᱟᱜ ᱥᱴᱮᱴ ᱨᱮ ᱟᱢ ᱪᱟᱞᱟᱜ ᱢᱮ, ᱡᱮ ᱱᱚᱣᱟ ᱤᱝᱞᱤᱥ ᱫᱚ ᱠᱷᱟᱹᱞᱤ ᱨᱳᱢᱟᱱ ᱛᱮᱜᱮ ᱠᱚ ᱚᱞᱮᱜᱼᱟ᱾ ᱢᱟᱱᱮ ᱚᱱᱟ ᱨᱮᱱᱟᱜ ᱚᱯᱷᱤᱥᱤᱭᱟᱞ ᱥᱠᱨᱤᱯᱴ ᱢᱮᱱᱟᱜᱼᱟ, ᱚᱱᱟ ᱠᱚ ᱵᱟᱪᱷᱟᱣ ᱴᱷᱤᱠ ᱟᱠᱟᱫ ᱠᱚ, ᱚᱱᱟ ᱠᱚ ᱵᱟᱪᱷᱟᱣ ᱴᱷᱤᱠ ᱟᱠᱟᱫ ᱠᱚ ᱟᱨ ᱨᱳᱢᱟᱱ ᱛᱮᱜᱮ ᱜᱚᱴᱟ ᱫᱩᱱᱤᱭᱟᱹ ᱨᱮ ᱱᱚᱣᱟ ᱤᱝᱞᱤᱥ ᱫᱚᱠᱚ ᱚᱞᱮᱜᱼᱟ᱾ ᱛᱚ ᱚᱱᱠᱟᱜᱮ ᱡᱮᱢᱚᱱ ᱟᱵᱚᱣᱟᱜ ᱡᱟᱦᱟᱸ ᱥᱟᱱᱛᱟᱞᱤ ᱠᱟᱱᱟ, ᱥᱟᱱᱛᱟᱞᱤ ᱞᱟᱹᱜᱤᱫ ᱦᱚᱸ ᱢᱤᱫᱴᱮᱱ ᱟᱫᱷᱤᱠᱟᱨᱤᱠ ᱞᱤᱯᱤ ᱦᱩᱭᱩᱜ ᱪᱟᱹᱭ, ᱚᱯᱷᱤᱥᱤᱭᱟᱞ ᱥᱠᱨᱤᱯᱴ ᱦᱩᱭᱩᱜ ᱪᱟᱹᱭ᱾ ᱟᱨ ᱚᱱᱟ ᱚᱯᱷᱤᱥᱤᱭᱟᱞ ᱥᱠᱨᱤᱯᱴ ᱫᱚ ᱪᱮᱫ ᱦᱩᱭ ᱫᱟᱲᱮᱭᱟᱜᱼᱟ, ᱱᱚᱣᱟ ᱨᱮᱱᱟᱜ ᱟᱵᱚ ᱵᱤᱪᱟᱹᱨ ᱞᱟᱹᱠᱛᱤ ᱠᱟᱱᱟ᱾ ᱛᱚ ᱩᱱᱤ ᱡᱮᱢᱚᱱᱮ ᱢᱮᱱ ᱠᱮᱫ ᱛᱟᱵᱚᱱᱟ, ᱥᱟᱞᱠᱷᱟᱱ ᱢᱩᱨᱢᱩ ᱡᱮᱢᱚᱱᱮ ᱢᱮᱱ ᱠᱮᱜᱼᱟ ᱡᱮ ᱟᱵᱚ ᱫᱚ ᱯᱟᱹᱨᱥᱤ ᱞᱟᱦᱟ ᱨᱮᱱᱟᱜ ᱩᱯᱟᱹᱭ ᱞᱟᱜᱟᱣ ᱦᱩᱭᱩᱜ ᱛᱟᱵᱚᱱᱟ᱾ ᱟᱨ ᱡᱟᱦᱟᱸ ᱥᱠᱨᱤᱯᱴ ᱠᱟᱱᱟ, ᱞᱤᱯᱤ ᱠᱟᱱᱟ, ᱚᱱᱟ ᱫᱚ ᱢᱮᱱᱟᱜ ᱜᱮᱭᱟ᱾ ᱚᱱᱟ ᱫᱚ ᱯᱟᱹᱨᱥᱤ ᱡᱩᱫᱤ ᱵᱟᱧᱪᱟᱣ ᱛᱟᱦᱮᱸ ᱞᱮᱱᱠᱷᱟᱱ ᱥᱠᱨᱤᱯᱴ ᱫᱚ ᱵᱟᱧᱪᱟᱣ ᱜᱮ ᱛᱟᱦᱮᱱᱟ, ᱥᱮ ᱞᱤᱯᱤ ᱫᱚ ᱵᱟᱧᱪᱟᱣ ᱜᱮ ᱛᱟᱦᱮᱱᱟ᱾ ᱥᱟᱹᱨᱤ ᱠᱟᱛᱷᱟ ᱠᱟᱱ ᱜᱮᱭᱟ, ᱢᱤᱫᱴᱮᱱ ᱵᱷᱟᱥᱟ ᱡᱚᱠᱷᱚᱱ ᱫᱷᱟᱹᱵᱤᱡ ᱵᱟᱝ ᱵᱟᱧᱪᱟᱜᱼᱟ, ᱛᱚ ᱥᱠᱨᱤᱯᱴ ᱫᱚ ᱪᱤᱠᱟᱹᱭᱟᱢ? ᱪᱮᱫᱟᱜ ᱥᱮ ᱥᱠᱨᱤᱯᱴ ᱛᱮᱢᱟ ᱦᱟᱸᱜ ᱚᱱᱟ ᱯᱟᱹᱨᱥᱤ ᱜᱮᱛᱚ ᱚᱞᱚᱜ ᱠᱟᱱᱟ᱾ ᱚᱱᱟ ᱯᱟᱹᱨᱥᱤ ᱜᱮ ᱪᱟᱵᱟ ᱞᱮᱱᱠᱷᱟᱱ ᱥᱠᱨᱤᱯᱴ ᱛᱟᱦᱮᱸ ᱠᱟᱛᱮ ᱪᱮᱫ ᱦᱩᱭᱩᱜᱼᱟ? ᱪᱮᱫ ᱮᱢ ᱚᱞᱟ? ᱛᱚ ᱥᱟᱹᱨᱤᱜᱮ ᱫᱚᱨᱠᱟᱨ ᱫᱚ ᱫᱚᱨᱠᱟᱨ ᱠᱟᱱ ᱜᱮᱭᱟ, ᱢᱮᱱᱠᱷᱟᱱ ᱱᱚᱣᱟ ᱦᱚᱸ ᱟᱵᱚ ᱫᱤᱥᱟᱹ ᱫᱚᱦᱚ ᱦᱩᱭᱩᱜ ᱛᱟᱵᱚᱱᱟ, ᱥᱮ ᱱᱚᱣᱟ ᱦᱚᱸ ᱵᱚᱦᱚᱜ ᱨᱮ ᱫᱚᱦᱚ ᱦᱩᱭᱩᱜ ᱛᱟᱵᱚᱱᱟ ᱡᱮ ᱡᱟᱦᱟᱸ ᱤᱝᱞᱤᱥ ᱫᱚ ᱦᱟᱸᱜ ᱨᱳᱢᱟᱱ ᱞᱤᱯᱤ ᱵᱮᱜᱚᱨ ᱫᱚ ᱦᱟᱸᱜ ᱚᱱᱟ ᱨᱮᱱᱟᱜ ᱚᱥᱛᱤᱛᱛᱚ ᱫᱚ ᱵᱟᱹᱱᱩᱜᱼᱟ᱾ ᱟᱢ ᱫᱚ ᱤᱝᱞᱤᱥ ᱫᱚ ᱡᱩᱫᱤ ᱡᱟᱦᱟᱸ ᱨᱮ ᱡᱩᱫᱤ ᱦᱤᱱᱫᱤ ᱛᱮ ᱡᱩᱫᱤ ᱚᱞ ᱞᱮᱠᱷᱟᱡ, "This is a ball" ᱱᱚᱝᱠᱟᱢ ᱚᱞ ᱞᱮᱠᱷᱟᱡ, ᱫᱚᱢᱮ ᱨᱤᱥᱤ ᱥᱚ, ᱤᱡ ᱨᱟᱹᱥᱟᱹᱭ ᱡᱚ, ᱮ, ᱮ, ᱡᱟᱦᱟᱸ ᱮ ᱵᱚᱱ ᱯᱟᱲᱦᱟᱣ ᱫᱟ, ᱮ, ᱟᱭ, ᱮ, ᱵᱚᱞ, ᱵᱚᱢᱮ ᱟᱠᱟᱨ, ᱞᱚ ᱟᱨ ᱪᱮᱛᱟᱱ ᱨᱮ ᱡᱩᱫᱤ ᱚᱠᱟᱨ ᱞᱮᱠᱟᱢ ᱞᱟᱜᱟᱣᱟ, ᱛᱚ "This is a ball" ᱡᱩᱫᱤᱢ ᱚᱞᱟ, ᱛᱚ ᱚᱱᱟ ᱨᱮᱱᱟᱜ ᱫᱚ ᱚᱥᱛᱤᱛᱛᱚ ᱵᱟᱹᱱᱩᱜᱼᱟ ᱥᱮ ᱚᱱᱟ ᱨᱮᱱᱟᱜ ᱫᱚ ᱩᱯᱨᱩᱢ ᱵᱟᱹᱱᱩᱜᱼᱟ᱾ ᱟᱢ ᱫᱚ ᱡᱟᱦᱟᱸ ᱤᱝᱞᱤᱥ ᱠᱟᱱᱟ, ᱤᱝᱞᱤᱥ ᱫᱚ ᱨᱳᱢᱟᱱ ᱛᱮᱜᱮᱢ ᱚᱞᱟ, THIS, this ᱡᱟᱦᱟᱸᱢ ᱚᱞᱟ, this, IS is, ᱟᱨ ᱮ, ᱡᱟᱦᱟᱸ ᱤᱝᱞᱤᱥ ᱨᱮᱱᱟᱜ ᱮ ᱠᱟᱱᱟ, ᱨᱳᱢᱟᱱ ᱨᱮᱱᱟᱜ BALL, ᱵᱚᱞ, ᱱᱚᱝᱠᱟᱢ ᱚᱞᱟ, ᱛᱚᱵᱮ ᱜᱮ ᱚᱱᱟ ᱨᱮᱱᱟᱜ ᱚᱥᱛᱤᱛᱛᱚ ᱥᱮ ᱚᱱᱟ ᱨᱮᱱᱟᱜ ᱩᱯᱨᱩᱢ ᱫᱚ ᱛᱟᱦᱮᱱᱟ ᱡᱮ ᱱᱚᱣᱟ ᱫᱚ ᱤᱝᱞᱤᱥ ᱠᱟᱱᱟ᱾ ᱛᱚ ᱚᱱᱠᱟ ᱜᱮ ᱟᱵᱚᱣᱟᱜ ᱥᱟᱱᱛᱟᱞᱤ ᱯᱟᱹᱨᱥᱤ ᱦᱚᱸ ᱢᱤᱫᱴᱮᱱ ᱟᱵᱚᱣᱟᱜ ᱥᱟᱱᱛᱟᱞᱤ ᱯᱟᱹᱨᱥᱤ ᱨᱮᱱᱟᱜ ᱚᱯᱷᱤᱥᱤᱭᱟᱞ ᱥᱠᱨᱤᱯᱴ ᱦᱩᱭᱩᱜ ᱪᱮ, ᱟᱫᱷᱤᱠᱟᱨᱤᱠ ᱞᱤᱯᱤ ᱦᱩᱭᱩᱜ ᱪᱮ, ᱟᱨ ᱚᱱᱟ ᱛᱮᱜᱮ ᱜᱚᱴᱟ ᱫᱩᱱᱤᱭᱟᱹ ᱨᱮᱱ ᱦᱚᱲ ᱡᱮᱢᱚᱱ ᱵᱚ ᱚᱞ ᱥᱟᱱᱛᱟᱞᱤ᱾ ᱟᱨ ᱥᱟᱱᱛᱟᱞᱤ ᱚᱞ ᱫᱚ ᱡᱮᱢᱚᱱ ᱧᱮᱞ ᱠᱟᱛᱮ ᱜᱮ ᱴᱷᱤᱠᱟᱹᱜ ᱡᱮ ᱱᱚᱣᱟ ᱫᱚ ᱥᱟᱱᱛᱟᱞᱤ ᱚᱞ ᱠᱟᱱᱟ᱾ ᱡᱮᱢᱚᱱ ᱟᱵᱚ ᱤᱝᱞᱤᱥ ᱡᱟᱦᱟᱸ ᱴᱷᱮᱡ ᱚᱞ ᱛᱟᱦᱮᱱᱟ, ᱛᱚ ᱚᱸᱰᱮ ᱧᱮᱞ ᱠᱟᱛᱮ ᱜᱮᱵᱚᱱ ᱴᱷᱤᱠᱟᱹᱭᱟ ᱡᱮ ᱱᱚᱣᱟ ᱫᱚ ᱤᱝᱞᱤᱥ ᱚᱞ ᱠᱟᱱᱟ᱾ ᱛᱚ ᱚᱱᱠᱟ ᱜᱮ ᱡᱮ ᱟᱵᱚᱣᱟᱜ ᱦᱚᱸ ᱚᱱᱠᱟᱱᱟᱜ ᱥᱠᱨᱤᱯᱴ ᱦᱩᱭᱩᱜ ᱪᱮ, ᱚᱯᱷᱤᱥᱤᱭᱟᱞ ᱥᱠᱨᱤᱯᱴ ᱥᱮ ᱟᱫᱷᱤᱠᱟᱨᱤᱠ ᱞᱤᱯᱤ, ᱡᱮ ᱚᱱᱟ ᱧᱮᱞ ᱠᱟᱛᱮ ᱟᱵᱚ ᱵᱚᱱ ᱴᱷᱤᱠᱟᱹ ᱫᱟᱲᱮᱭᱟᱜ ᱢᱟ ᱥᱟᱺᱜᱤᱧ ᱠᱷᱚᱱ ᱜᱮ ᱚᱱᱟ ᱧᱮᱞ ᱠᱟᱛᱮ ᱡᱮ ᱱᱚᱣᱟ ᱫᱚ ᱥᱟᱱᱛᱟᱞᱤ ᱠᱟᱱᱟ, ᱥᱟᱱᱛᱟᱞᱤ ᱯᱟᱹᱨᱥᱤ ᱠᱟᱱᱟ᱾ ᱟᱨ ᱤᱧᱟᱹᱜ ᱢᱮᱱ ᱞᱮᱠᱟᱛᱮ ᱚᱱᱟ ᱫᱚ ᱚᱞᱪᱤᱠᱤ ᱜᱮ ᱦᱩᱭ ᱫᱟᱲᱮᱭᱟᱜᱼᱟ᱾ ᱚᱞᱪᱤᱠᱤ ᱠᱷᱚᱱ ᱮᱴᱟᱜᱟᱜ ᱪᱮᱫᱟᱜ ᱵᱟᱝ ᱦᱩᱭ ᱫᱟᱲᱮᱭᱟᱜᱼᱟ? ᱪᱮᱫᱟᱜ ᱥᱮ ᱱᱚᱰᱮ ᱤᱧ ᱞᱟᱹᱭ ᱟᱯᱮ ᱠᱟᱱᱟ᱾ ᱪᱮᱫᱟᱜ ᱥᱮ ᱵᱟᱝᱜᱟᱞ ᱨᱮᱫᱚ ᱩᱱᱠᱩ ᱫᱚ ᱮᱛᱚᱦᱚᱵ ᱠᱷᱚᱱᱟᱜ, ᱠᱟᱹᱴᱤᱡ ᱠᱷᱚᱱᱟᱜ ᱩᱱᱠᱩ ᱫᱚ ᱵᱟᱝᱞᱟ ᱛᱮᱠᱚ ᱯᱟᱲᱦᱟᱜ ᱠᱟᱱᱟ᱾ ᱛᱚ ᱩᱱᱠᱩ ᱫᱚ ᱡᱟᱦᱟᱱᱟᱜ ᱜᱮ ᱩᱱᱠᱩ ᱫᱚ ᱵᱟᱝᱞᱟ ᱛᱮᱜᱮ ᱚᱞ ᱴᱷᱤᱠ ᱠᱚ ᱵᱩᱡᱷᱟᱹᱣᱟ᱾ ᱩᱱᱠᱩ ᱥᱟᱱᱛᱟᱞᱤ ᱦᱚᱸ ᱵᱟᱝᱞᱟ ᱛᱮᱜᱮ ᱚᱞ ᱴᱷᱤᱠ ᱠᱚ ᱵᱩᱡᱷᱟᱹᱣᱟ᱾ ᱱᱚᱣᱟ ᱫᱚ ᱫᱷᱤᱨᱤ ᱠᱟᱱᱟ, ᱥᱮ ᱱᱚᱣᱟ ᱫᱚ ᱩᱞ ᱫᱟᱨᱮ ᱠᱟᱱᱟ, ᱥᱮ ᱤᱧ ᱫᱚ ᱦᱟᱱᱛᱮᱧ ᱪᱟᱞᱟᱜ ᱠᱟᱱᱟ, ᱱᱚᱣᱟ ᱫᱚ ᱵᱟᱝᱞᱟ ᱥᱠᱨᱤᱯᱴ ᱛᱮᱜᱮ ᱚᱞ ᱩᱱᱠᱩ ᱴᱷᱤᱠ ᱠᱚ ᱵᱩᱡᱷᱟᱹᱣ ᱛᱟᱦᱮᱸᱫ᱾ ᱟᱨ ᱵᱟᱝᱞᱟ ᱥᱠᱨᱤᱯᱴ ᱛᱮᱠᱚ ᱚᱞ ᱛᱟᱦᱮᱱᱟ᱾ ᱚᱸᱰᱮ ᱡᱟᱦᱟᱱᱟᱜ ᱜᱮ, ᱡᱮᱢᱚᱱ ᱡᱟᱛᱨᱟ ᱦᱩᱭᱩᱜ ᱛᱟᱦᱮᱱᱟ ᱥᱮ ᱡᱟᱦᱟᱱᱟᱜ ᱟᱨᱦᱚᱸ ᱚᱱᱠᱟᱱᱟᱜ ᱯᱷᱟᱱᱥᱚᱱ ᱦᱩᱭᱩᱜ ᱛᱟᱦᱮᱱᱟ, ᱯᱨᱳᱜᱨᱟᱢ ᱦᱩᱭᱩᱜ ᱛᱟᱦᱮᱱᱟ, ᱚᱱᱟ ᱨᱮᱱᱟᱜ ᱡᱟᱦᱟᱸ ᱯᱟᱢᱯᱞᱮᱴ ᱠᱟᱱᱟ ᱥᱮ ᱚᱱᱟ ᱨᱮᱱᱟᱜ ᱡᱟᱦᱟᱸ ᱵᱮᱱᱟᱨ ᱠᱟᱱᱟ, ᱚᱱᱟ ᱩᱱᱠᱩ ᱵᱟᱝᱞᱟ ᱥᱠᱨᱤᱯᱴ ᱛᱮᱜᱮ ᱚᱞ, ᱵᱟᱝᱞᱟ ᱥᱠᱨᱤᱯᱴ ᱥᱟᱱᱛᱟᱞᱤ ᱯᱟᱹᱨᱥᱤ ᱛᱮ ᱚᱞ ᱠᱟᱛᱮ ᱠᱚ ᱥᱟᱴᱟᱣ ᱵᱟᱲᱟᱭ ᱛᱟᱦᱮᱱᱟ ᱥᱮ ᱜᱚᱴᱟ ᱠᱚ ᱯᱟᱥᱱᱟᱣ ᱛᱟᱦᱮᱱᱟ᱾ ᱛᱚ ᱩᱱᱠᱩᱣᱟᱜ ᱥᱩᱵᱤᱫᱷᱟ ᱫᱚ ᱩᱱᱠᱩ ᱵᱟᱝᱞᱟ ᱛᱮᱜᱮ ᱦᱩᱭᱩᱜ ᱛᱟᱠᱚᱣᱟ᱾ ᱚᱱᱠᱟᱜᱮ ᱡᱟᱦᱟᱸ ᱩᱲᱤᱥᱥᱟ ᱨᱮᱱ ᱫᱚ ᱥᱟᱱᱛᱟᱞᱤ ᱜᱮ ᱠᱚ ᱚᱞᱟ, ᱢᱮᱱᱠᱷᱟᱱ ᱩᱲᱤᱭᱟᱹ ᱛᱮᱠᱚ ᱚᱞᱟ᱾ ᱩᱲᱤᱭᱟᱹ ᱛᱮᱜᱮ ᱡᱟᱦᱟᱸ ᱠᱚᱨᱮ ᱦᱚᱸ ᱡᱟᱛᱨᱟ ᱯᱳᱥᱴᱟᱨ ᱦᱚᱸ, ᱚᱱᱟ ᱦᱚᱸ ᱠᱚ ᱚᱞ ᱛᱟᱦᱮᱱᱟ ᱱᱚᱣᱟ ᱩᱲᱤᱭᱟᱹ ᱛᱮᱜᱮ, ᱥᱮ ᱟᱨᱦᱚᱸ ᱡᱟᱦᱟᱱᱟᱜ ᱜᱮᱢ ᱧᱮᱞᱟ, ᱚᱸᱰᱮ ᱫᱚ ᱩᱲᱤᱭᱟᱹ ᱛᱮᱜᱮ ᱠᱚ ᱚᱞᱟ᱾ ᱛᱚ ᱚᱱᱠᱟᱜᱮ ᱟᱨᱦᱚᱸ ᱮᱴᱟᱜ ᱯᱚᱱᱚᱛ ᱨᱮᱦᱚᱸ ᱡᱟᱦᱟᱸ ᱥᱟᱱᱛᱟᱞᱤ ᱠᱚ ᱚᱞᱟ, ᱟᱠᱚᱣᱟᱜ ᱟᱠᱚᱣᱟᱜ ᱥᱠᱨᱤᱯᱴ ᱛᱮᱠᱚ ᱚᱞ ᱮᱫᱟ᱾ ᱛᱚ ᱟᱠᱚᱣᱟᱜ ᱟᱠᱚᱣᱟᱜ ᱥᱠᱨᱤᱯᱴ ᱛᱮᱠᱚ ᱚᱞᱮᱫᱼᱟ᱾ ᱛᱚ ᱩᱠᱩᱨ ᱱᱚᱣᱟ ᱨᱮ ᱮᱠᱨᱩᱯᱛᱟ ᱫᱚ ᱩᱠᱩᱨ, ᱢᱤᱫ ᱫᱚ ᱩᱠᱩᱨ? ᱦᱟᱸᱰᱮᱢ ᱧᱮᱞᱟ, ᱚᱸᱰᱮ ᱩᱲᱤᱭᱟ ᱪᱤᱠᱤᱢ ᱧᱮᱞ ᱞᱮᱠᱷᱟᱡ, ᱚᱱᱟ ᱫᱚ ᱵᱟᱢ ᱢᱮᱱ ᱦᱚᱫᱟ ᱡᱮ ᱱᱚᱣᱟ ᱫᱚ ᱥᱟᱱᱛᱟᱞᱤ ᱠᱟᱱᱟ, ᱚᱱᱟ ᱫᱚᱢ ᱢᱮᱱᱟ ᱩᱲᱤᱭᱟᱹ ᱠᱟᱱᱟ᱾ ᱦᱟᱸᱰᱮ ᱡᱩᱫᱤ ᱵᱟᱝᱞᱟ, ᱩᱱᱤ ᱡᱟᱦᱟᱸᱭ ᱵᱟᱝᱞᱟ ᱵᱟᱭ ᱵᱟᱲᱟᱭᱟ, ᱩᱱᱤ ᱪᱮᱫ ᱮ ᱢᱮᱱᱟ? ᱚᱱᱟ ᱫᱚ ᱵᱟᱝᱞᱟ ᱠᱟᱱᱟ, ᱩᱱᱤ ᱫᱚ ᱵᱟᱝᱞᱟ ᱠᱟᱱᱟ᱾ ᱪᱮᱫᱟᱜ ᱥᱮ ᱵᱟᱝᱞᱟ ᱨᱮᱱᱟᱜ ᱠᱷᱟᱹᱞᱤ ᱵᱟᱲᱟᱭᱟ ᱡᱮ ᱪᱮᱫ ᱫᱷᱟᱨᱟ ᱛᱮᱠᱚ ᱚᱞᱟ, ᱤᱱᱟᱹᱭ ᱵᱟᱲᱟᱭᱟ᱾ ᱵᱟᱫ ᱵᱟᱹᱠᱤ ᱩᱱᱤ ᱫᱚ ᱚᱱᱟ ᱫᱚ ᱵᱟᱭ ᱧᱮᱞ ᱩᱨᱩᱢ ᱛᱟᱦᱮᱱᱟ, ᱛᱚ ᱩᱱᱤ ᱫᱚᱭ ᱢᱮᱱᱟ ᱵᱟᱝᱞᱟ ᱠᱟᱱᱟ, ᱪᱮᱫᱟᱜ ᱥᱮ ᱩᱱᱤ ᱢᱟ ᱯᱟᱲᱦᱟᱣ ᱵᱟᱭ ᱵᱟᱲᱟᱭᱟ᱾ ᱢᱮᱱᱠᱷᱟᱱ ᱡᱩᱫᱤ ᱟᱵᱚ ᱚᱞᱪᱤᱠᱤ ᱛᱮᱵᱚᱱ ᱚᱞ ᱞᱮᱠᱷᱟᱱ, ᱚᱱᱟ ᱫᱚ ᱧᱮᱞ ᱴᱷᱤᱠᱚᱜᱼᱟ ᱡᱮ ᱱᱚᱣᱟ ᱫᱚ ᱚᱞᱪᱤᱠᱤ ᱠᱟᱱᱟ ᱱᱚᱣᱟ ᱫᱚ᱾ ᱪᱮᱫᱟᱜ ᱥᱮ ᱚᱱᱟ ᱨᱮᱱᱟᱜ ᱡᱟᱦᱟᱸ ᱚᱞ ᱨᱮᱱᱟᱜ ᱜᱟᱨ ᱨᱮᱱᱟᱜ ᱡᱟᱦᱟᱸ ᱱᱤᱭᱚᱢ ᱠᱟᱱᱟ, ᱚᱱᱟ ᱡᱩᱫᱟᱹ ᱜᱮᱭᱟ᱾ ᱚᱱᱟᱛᱮ ᱛᱩᱨᱟᱹᱱᱛ ᱠᱚ ᱧᱮᱞ ᱴᱷᱤᱠᱟ ᱡᱮ ᱱᱚᱣᱟ ᱫᱚ ᱚᱞᱪᱤᱠᱤ ᱠᱟᱱᱟ ᱟᱨ ᱱᱚᱣᱟ ᱫᱚ ᱥᱟᱱᱛᱟᱞᱤ ᱠᱟᱱᱟ, ᱛᱩᱨᱟᱹᱱᱛ ᱩᱯᱨᱩᱢᱚᱜᱼᱟ᱾ ᱚᱱᱟ ᱥᱟᱶᱛᱮ ᱤᱧ ᱫᱚ ᱱᱚᱣᱟᱧ ᱢᱮᱱ ᱛᱟᱵᱚᱱᱟ, ᱥᱮ ᱡᱚᱛᱚ ᱦᱚᱲ ᱜᱮ ᱱᱚᱣᱟ ᱠᱟᱛᱷᱟ ᱠᱚ ᱢᱮᱱᱮᱜᱼᱟ ᱡᱮ ᱵᱟᱝᱜᱟᱞ ᱨᱮᱱ ᱡᱩᱫᱤ ᱟᱢ ᱫᱮᱣᱱᱟᱜᱽᱨᱤ, ᱡᱩᱫᱤ ᱡᱷᱟᱲᱠᱷᱚᱸᱰ ᱨᱮ ᱡᱟᱦᱟᱸ ᱫᱮᱣᱱᱟᱜᱽᱨᱤ ᱛᱮ ᱥᱟᱱᱛᱟᱞᱤ ᱠᱚ ᱚᱞᱮᱜᱼᱟ, ᱥᱮ ᱡᱚᱛᱚᱣᱟᱜ ᱫᱮᱣᱱᱟᱜᱽᱨᱤ ᱛᱮᱠᱚ ᱚᱞᱮᱜᱼᱟ, ᱪᱮᱫᱟᱜ ᱥᱮ ᱦᱚᱯᱚᱱ ᱦᱚᱯᱚᱱ ᱠᱷᱚᱱ ᱦᱤᱱᱫᱤ ᱠᱚ ᱯᱟᱲᱦᱟᱜ ᱠᱟᱱᱟ ᱫᱮᱣᱱᱟᱜᱽᱨᱤ ᱛᱮ, ᱟᱨ ᱚᱱᱟ ᱛᱮᱜᱮ ᱟᱠᱚ ᱠᱚ ᱵᱟᱲᱟᱭ ᱛᱮ ᱚᱱᱟ ᱛᱮᱜᱮ ᱥᱟᱱᱛᱟᱞᱤ ᱦᱚᱸᱠᱚ ᱚᱞᱮᱜᱼᱟ᱾ ᱛᱚ ᱵᱟᱝᱜᱟᱞ ᱨᱮᱱ ᱡᱩᱫᱤ ᱫᱮᱣᱱᱟᱜᱽᱨᱤ ᱛᱮᱢ ᱚᱞ ᱦᱚᱪᱚ ᱠᱚᱣᱟ, ᱛᱚ ᱩᱱᱠᱩ ᱚᱞ ᱨᱮ ᱟᱡᱷᱟᱴ ᱜᱮᱠᱚ ᱵᱩᱡᱷᱟᱹᱣᱟ ᱟᱨ ᱨᱟᱹᱥᱠᱟᱹ ᱵᱟᱠᱚ ᱵᱩᱡᱷᱟᱹᱣᱟ, ᱫᱮᱣᱱᱟᱜᱽᱨᱤ ᱪᱮᱫᱚᱜ ᱨᱮ ᱨᱟᱹᱥᱠᱟᱹ ᱵᱟᱠᱚ ᱵᱩᱡᱷᱟᱹᱣᱟ᱾ ᱚᱱᱠᱟᱜᱮ ᱡᱩᱫᱤ ᱩᱲᱤᱥᱥᱟ ᱨᱮᱱ ᱥᱟᱱᱛᱟᱞ ᱡᱩᱫᱤ ᱩᱱᱠᱩ ᱡᱩᱫᱤ ᱟᱢ ᱱᱚᱣᱟ ᱫᱮᱣᱱᱟᱜᱽᱨᱤ ᱛᱮᱢ ᱚᱞ ᱦᱚᱪᱚ ᱠᱚᱣᱟ, ᱩᱱᱠᱩ ᱨᱟᱹᱥᱠᱟᱹ ᱵᱟᱠᱚ ᱵᱩᱡᱷᱟᱹᱣᱟ, ᱵᱟᱝ ᱪᱮᱫᱚᱜ ᱥᱟᱱᱟ ᱠᱚᱣᱟ᱾ ᱟᱨ ᱚᱱᱠᱟ ᱠᱟᱛᱮ ᱟᱵᱚ ᱫᱚ ᱵᱟᱵᱚᱱ ᱢᱤᱫ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱡᱩᱫᱤ ᱚᱞᱪᱤᱠᱤ ᱡᱩᱫᱤ ᱦᱩᱭ ᱞᱮᱱᱠᱷᱟᱱ, ᱵᱟᱝᱜᱟᱞ ᱨᱮᱦᱚᱸ ᱚᱞᱪᱤᱠᱤ ᱛᱮᱠᱚ ᱚᱞᱟ, ᱡᱷᱟᱲᱠᱷᱚᱸᱰ ᱨᱮᱦᱚᱸ ᱚᱞᱪᱤᱠᱤ ᱛᱮᱠᱚ ᱚᱞᱟ, ᱵᱤᱦᱟᱨ ᱨᱮᱦᱚᱸ ᱚᱞᱪᱤᱠᱤ ᱛᱮᱠᱚ ᱚᱞᱟ, ᱩᱲᱤᱥᱥᱟ ᱨᱮᱦᱚᱸ ᱚᱞᱪᱤᱠᱤ ᱛᱮᱠᱚ ᱚᱞᱟ, ᱛᱚ ᱡᱚᱛᱚ ᱥᱮᱱᱟᱜ ᱡᱟᱦᱟᱸ ᱨᱚᱲ ᱠᱟᱱᱟ, ᱡᱚᱛᱚ ᱥᱮᱱᱟᱜ ᱡᱟᱦᱟᱸ ᱟᱲᱟᱝ ᱠᱟᱱᱟ, ᱚᱱᱟ ᱡᱚᱛᱚ ᱥᱮᱫ ᱯᱟᱥᱱᱟᱣ ᱫᱟᱲᱮᱭᱟᱜ ᱛᱟᱵᱚᱱᱟ᱾ ᱡᱮᱢᱚᱱ ᱱᱤᱛᱚᱜ ᱡᱟᱦᱟᱸ ᱫᱩᱢᱠᱟ ᱥᱮᱫ ᱠᱚ ᱢᱮᱱᱮᱜᱼᱟ ᱡᱮ ᱟᱞᱮ ᱫᱚ ᱡᱩᱫᱟᱹ ᱜᱮᱞᱮ ᱨᱚᱲᱟ, ᱟᱨ ᱚᱱᱟ ᱠᱷᱟᱹᱛᱤᱨ ᱛᱮ ᱩᱲᱤᱥᱥᱟ ᱥᱮᱫ ᱨᱮᱱᱟᱜ, ᱩᱲᱤᱥᱥᱟ ᱡᱩᱫᱤ ᱚᱞᱪᱤᱠᱤ ᱛᱮ ᱚᱞᱚᱜᱼᱟ, ᱛᱚ ᱩᱲᱤᱥᱥᱟ ᱥᱮᱫ ᱨᱮᱱᱟᱜ ᱚᱞ ᱟᱞᱮ ᱥᱮᱫ ᱦᱤᱡᱩᱜᱼᱟ, ᱛᱚ ᱚᱱᱟ ᱯᱟᱲᱦᱟᱣ ᱦᱩᱭᱩᱜ ᱛᱟᱞᱮᱭᱟ᱾ ᱢᱮᱱᱠᱷᱟᱱ ᱵᱟᱝ, ᱱᱚᱣᱟ ᱫᱚ ᱤᱧ ᱫᱚ ᱥᱟᱹᱨᱤ ᱠᱟᱛᱷᱟ ᱫᱚ ᱵᱟᱹᱧ ᱢᱟᱱᱟᱣᱮᱫ ᱛᱟᱠᱚᱣᱟ, ᱥᱮ ᱡᱩᱠᱛᱤ, ᱚᱱᱠᱟ ᱛᱟᱨᱠ ᱫᱚ ᱵᱟᱹᱧ ᱢᱟᱱᱟᱣᱮᱫ ᱛᱟᱠᱚᱣᱟ᱾ ᱪᱮᱫᱟᱜ ᱥᱮ ᱱᱚᱛᱮᱱ ᱠᱚᱦᱚᱸ ᱟᱵᱚ ᱚᱞᱪᱤᱠᱤ ᱛᱮᱵᱚᱱ ᱚᱞᱟ, ᱛᱚ ᱱᱚᱛᱮᱱᱟᱜ ᱯᱚᱛᱚᱵ ᱦᱚᱸ ᱛᱚ ᱦᱟᱱᱛᱮ ᱥᱮᱱᱚᱜ ᱜᱮᱭᱟ ᱩᱲᱤᱥᱥᱟ ᱥᱮᱫ, ᱥᱮ ᱟᱥᱟᱢ ᱨᱮᱱᱟᱜ ᱯᱚᱛᱚᱵ ᱦᱚᱸ ᱱᱚᱛᱮ ᱦᱤᱡᱩᱜ ᱜᱮᱭᱟ ᱚᱞᱪᱤᱠᱤ ᱯᱚᱛᱚᱵ ᱛᱟᱦᱮᱱ ᱠᱷᱟᱱ, ᱥᱮ ᱵᱟᱝᱜᱟᱞ ᱨᱮᱱᱟᱜ ᱯᱚᱛᱚᱵ ᱦᱚᱸ ᱱᱚᱛᱮ ᱦᱤᱡᱩᱜ ᱜᱮᱭᱟ, ᱱᱚᱛᱮᱱᱟᱜ ᱯᱚᱛᱚᱵ ᱦᱚᱸ ᱵᱟᱝᱜᱟᱞ ᱪᱟᱞᱟᱜ ᱜᱮᱭᱟ᱾ ᱛᱚ ᱟᱵᱚ ᱥᱮᱱᱟᱜ ᱦᱚᱸ ᱛᱚ ᱩᱱᱠᱩ ᱠᱚ ᱨᱚᱲ ᱠᱚ ᱪᱮᱫ ᱜᱮᱭᱟ, ᱟᱨ ᱚᱱᱛᱮᱱᱟᱜ ᱦᱚᱸ ᱟᱵᱚ ᱨᱚᱲ ᱵᱚᱱ ᱪᱮᱫ ᱜᱮᱭᱟ᱾ ᱛᱚ ᱚᱱᱟ ᱛᱮᱫᱚ ᱪᱮᱫ ᱦᱚᱸ ᱵᱟᱝ ᱦᱩᱭᱩᱜᱼᱟ, ᱚᱱᱟ ᱫᱚ ᱪᱮᱫ ᱜᱮ ᱤᱯᱷᱮᱠᱴ ᱵᱟᱝ ᱯᱟᱲᱟᱜᱼᱟ᱾ ᱛᱚ ᱱᱚᱣᱟ ᱜᱮ ᱛᱮᱦᱮᱧᱟᱜ ᱨᱮᱱᱟᱜ ᱫᱚ ᱛᱟᱦᱮᱸ ᱠᱟᱱᱟ ᱡᱮ ᱡᱟᱦᱟᱸ ᱥᱟᱞᱠᱷᱟᱱ ᱢᱩᱨᱢᱩ ᱱᱚᱣᱟ ᱠᱟᱛᱷᱟᱭ ᱢᱮᱱ ᱠᱟᱜ ᱛᱟᱵᱚᱱᱟ ᱡᱮ ᱟᱢ ᱫᱚ ᱞᱤᱯᱤ ᱫᱚ ᱡᱟᱦᱟᱱᱟᱜ ᱞᱤᱯᱤ ᱛᱮᱜᱮᱢ ᱚᱞ, ᱢᱮᱱᱠᱷᱟᱱ ᱥᱟᱱᱛᱟᱞᱤ ᱵᱷᱟᱥᱟ ᱵᱟᱧᱪᱟᱣ ᱢᱮ᱾ ᱥᱟᱹᱨᱤ ᱠᱟᱛᱷᱟ ᱠᱟᱱ ᱜᱮ, ᱩᱱᱤ ᱦᱚᱸ ᱴᱷᱤᱠ ᱜᱮᱭ ᱢᱮᱱᱮᱫᱼᱟ᱾ ᱢᱮᱱᱠᱷᱟᱱ ᱡᱮ ᱤᱧ ᱫᱚ ᱱᱚᱣᱟ ᱦᱚᱸᱧ ᱢᱮᱱ ᱛᱟᱵᱚᱱᱟ ᱡᱮ ᱞᱤᱯᱤ ᱦᱚᱸ ᱡᱩᱫᱤ ᱵᱚᱱ ᱟᱫᱟ ᱥᱮ, ᱛᱚ ᱟᱵᱚᱣᱟᱜ ᱥᱟᱱᱛᱟᱞᱤ ᱵᱷᱟᱥᱟ ᱢᱟᱱᱮ ᱵᱟᱧᱪᱟᱜᱼᱟ, ᱢᱮᱱᱠᱷᱟᱱ ᱟᱵᱚᱣᱟᱜ ᱥᱟᱱᱛᱟᱞᱤ ᱵᱷᱟᱥᱟ ᱪᱷᱤᱛᱤᱨ ᱵᱤᱛᱤᱨᱚᱜᱼᱟ᱾ ᱦᱟᱹᱱᱠᱩ ᱦᱟᱱᱠᱟ ᱠᱚ ᱚᱞᱟ, ᱱᱟᱹᱠᱩ ᱱᱟᱝᱠᱟ ᱠᱚ ᱚᱞᱟ, ᱦᱟᱹᱱᱠᱩᱣᱟᱜ ᱠᱟᱛᱷᱟ ᱱᱩᱠᱩ ᱵᱟᱠᱚ ᱯᱟᱲᱦᱟᱣ ᱫᱟᱲᱮᱭᱟᱜᱼᱟ, ᱱᱩᱠᱩᱣᱟᱜ ᱠᱟᱛᱷᱟ ᱦᱟᱹᱱᱠᱩ ᱵᱟᱠᱚ ᱯᱟᱲᱦᱟᱣ ᱫᱟᱲᱮᱭᱟᱜᱼᱟ᱾ ᱛᱚ ᱟᱵᱚᱣᱟᱜ ᱡᱩᱫᱤ, ᱟᱵᱚ ᱛᱟᱞᱟᱨᱮ ᱡᱩᱫᱤ ᱥᱟᱦᱤᱛᱛᱚ ᱡᱩᱫᱤ ᱵᱟᱝ ᱢᱤᱫᱚᱜᱼᱟ, ᱱᱚᱛᱮᱱᱟᱜ ᱥᱟᱦᱤᱛᱛᱚ ᱦᱟᱹᱱᱠᱩ ᱵᱟᱠᱚ ᱯᱟᱲᱦᱟᱣ ᱫᱟᱲᱮᱭᱟᱜᱼᱟ, ᱦᱟᱱᱛᱮᱱᱟᱜ ᱥᱟᱦᱤᱛᱛᱚ ᱟᱵᱚ ᱵᱟᱵᱚᱱ ᱯᱟᱲᱦᱟᱣ ᱫᱟᱲᱮᱭᱟᱜᱼᱟ, ᱛᱚ ᱟᱵᱚᱣᱟᱜ ᱡᱟᱦᱟᱸ ᱥᱟᱱᱛᱟᱞᱤ ᱵᱷᱟᱥᱟ ᱨᱮᱱᱟᱜ ᱰᱮᱵᱷᱞᱚᱯᱢᱮᱱᱴ ᱠᱟᱱᱟ, ᱚᱱᱟ ᱵᱷᱟᱹᱜᱤ ᱥᱟᱺᱦᱤᱡ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱡᱚᱛᱚ ᱦᱚᱲᱟᱜ ᱵᱤᱪᱟᱹᱨ ᱥᱟᱶ ᱟᱵᱚ ᱵᱟᱵᱚᱱ ᱩᱯᱨᱩᱢ ᱫᱟᱲᱮᱭᱟᱜᱼᱟ᱾ ᱪᱮᱫᱟᱜ ᱥᱮ ᱡᱟᱦᱟᱸᱭ ᱵᱟᱝᱜᱟᱞ ᱨᱮ ᱚᱞ ᱠᱮᱫᱟ, ᱟᱹᱰᱤ ᱢᱚᱡᱽ ᱚᱱᱚᱞᱤᱭᱟᱹ ᱠᱟᱱᱟᱭ, ᱢᱮᱱᱠᱷᱟᱱ ᱚᱱᱟ ᱟᱢ ᱡᱷᱟᱲᱠᱷᱚᱸᱰ ᱨᱮᱱ ᱵᱟᱝᱞᱟ ᱛᱮ ᱵᱟᱢ ᱵᱟᱲᱟᱭ ᱛᱮ, ᱵᱟᱝᱞᱟ ᱥᱠᱨᱤᱯᱴ ᱵᱟᱢ ᱵᱟᱲᱟᱭ ᱛᱮ ᱵᱟᱢ ᱯᱟᱲᱦᱟᱣ ᱫᱟᱲᱮᱭᱟᱛᱟᱭ ᱠᱟᱱᱟ᱾ ᱛᱚ ᱚᱱᱟ ᱤᱭᱟᱹᱛᱮ ᱟᱢᱟᱜ ᱵᱤᱪᱟᱹᱨ ᱵᱟᱝ ᱵᱟᱹᱲᱛᱤᱜ ᱠᱟᱱᱟ, ᱩᱱᱤᱭᱟᱜ ᱥᱟᱞᱟᱜ ᱵᱟᱝ ᱢᱤᱫᱚᱜ ᱠᱟᱱᱟ, ᱟᱨ ᱟᱢ ᱵᱟᱹᱲᱛᱤ ᱵᱟᱢ ᱦᱩᱫᱤᱥ ᱫᱟᱲᱮᱭᱟᱜ ᱠᱟᱱᱟ᱾ ᱚᱱᱠᱟᱜᱮ ᱩᱲᱤᱥᱥᱟ ᱨᱮᱱᱮ ᱚᱞ ᱠᱮᱫᱟ, ᱛᱚ ᱩᱲᱤᱭᱟᱹ ᱛᱮ ᱚᱞ ᱠᱮᱫᱟ, ᱛᱚ ᱡᱷᱟᱲᱠᱷᱚᱸᱰ ᱨᱮᱱ ᱵᱟᱠᱚ ᱯᱟᱲᱦᱟᱣ ᱫᱟᱲᱮᱭᱟᱜ ᱠᱟᱱᱟ᱾ ᱛᱚ ᱚᱱᱠᱟ ᱠᱟᱛᱮ ᱟᱵᱚ ᱵᱟᱵᱚᱱ ᱢᱤᱫᱚᱜ ᱠᱟᱱᱛᱮ, ᱡᱚᱛᱚ ᱦᱚᱲᱟᱜ ᱵᱤᱪᱟᱹᱨ ᱵᱟᱵᱚᱱ ᱟᱫᱟᱱ ᱯᱨᱚᱫᱟᱱᱮᱫ ᱛᱮ, ᱩᱪᱟᱹᱲ ᱱᱟᱪᱟᱲᱮᱫ ᱛᱮ ᱟᱵᱚ ᱵᱟᱹᱲᱛᱤ ᱵᱟᱵᱚᱱ ᱦᱩᱫᱤᱥ ᱫᱟᱲᱮᱭᱟᱜ ᱠᱟᱱᱟ, ᱟᱨ ᱱᱚᱣᱟ ᱥᱟᱦᱤᱛᱛᱚ ᱥᱮ ᱱᱚᱣᱟ ᱥᱟᱱᱛᱟᱞᱤ ᱯᱟᱹᱨᱥᱤ ᱟᱵᱚ ᱵᱟᱵᱚᱱ ᱞᱟᱦᱟ ᱫᱟᱲᱮᱭᱟᱜ ᱠᱟᱱᱟ᱾ ᱛᱚ ᱚᱱᱟ ᱤᱭᱟᱹᱛᱮ ᱫᱚᱨᱠᱟᱨ ᱠᱟᱱᱟ ᱡᱮ ᱢᱤᱫᱴᱮᱱ ᱥᱠᱨᱤᱯᱴ, ᱢᱤᱫᱴᱮᱱ ᱵᱷᱟᱥᱟ ᱨᱮᱱᱟᱜ ᱢᱤᱫᱴᱮᱱ ᱥᱠᱨᱤᱯᱴ ᱜᱮ ᱦᱩᱭᱩᱜ ᱪᱮ᱾ ᱡᱮᱢᱚᱱ ᱤᱝᱞᱤᱥ ᱨᱮᱱᱟᱜ ᱮ ᱢᱮᱱ ᱠᱮᱜᱼᱟ, ᱚᱱᱟ ᱨᱮᱱᱟᱜ ᱥᱠᱨᱤᱯᱴ ᱵᱟᱹᱱᱩᱜᱼᱟ, ᱢᱮᱱᱠᱷᱟᱱ ᱥᱠᱨᱤᱯᱴ ᱵᱟᱹᱱᱩᱜ ᱨᱮᱦᱚᱸ ᱨᱳᱢᱟᱱ ᱛᱮᱠᱚ ᱚᱞᱮᱜᱼᱟ᱾ ᱛᱚ ᱨᱳᱢᱟᱱ ᱛᱮᱜᱮ ᱜᱚᱴᱟ ᱫᱩᱱᱤᱭᱟᱹ ᱨᱮ ᱨᱳᱢᱟᱱ ᱛᱮᱜᱮ ᱠᱚ ᱚᱞᱮᱜᱼᱟ᱾ ᱛᱚ ᱚᱱᱟ ᱦᱚᱸ ᱤᱝᱞᱤᱥ ᱯᱟᱹᱨᱥᱤ ᱨᱮᱱᱟᱜ, ᱤᱝᱞᱤᱥ ᱞᱮᱝᱜᱩᱭᱮᱡᱽ ᱨᱮᱱᱟᱜ, ᱤᱝᱞᱤᱥ ᱵᱷᱟᱥᱟ ᱨᱮᱱᱟᱜ ᱢᱤᱫᱴᱮᱱ ᱜᱮ ᱥᱠᱨᱤᱯᱴ ᱢᱮᱱᱟᱜᱼᱟ, ᱡᱟᱦᱟᱸ ᱫᱚ ᱨᱳᱢᱟᱱ ᱥᱠᱨᱤᱯᱴ ᱢᱮᱱᱟᱜᱼᱟ᱾ ᱛᱚ ᱚᱱᱠᱟᱜᱮ ᱟᱵᱚ ᱥᱟᱱᱛᱟᱞᱤ ᱯᱟᱹᱨᱥᱤ ᱨᱮᱱᱟᱜ ᱦᱚᱸ ᱢᱤᱫᱴᱮᱱ ᱜᱮ ᱥᱠᱨᱤᱯᱴ ᱦᱩᱭᱩᱜ ᱫᱚᱨᱠᱟᱨ, ᱟᱨ ᱚᱱᱟ ᱫᱚ ᱦᱩᱭ ᱫᱟᱲᱮᱭᱟᱜᱼᱟ ᱱᱚᱣᱟ ᱚᱞᱪᱤᱠᱤ ᱞᱤᱯᱤ ᱜᱮ ᱦᱩᱭ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱤᱧ ᱢᱩᱪᱟᱹᱫᱮᱜᱼᱟ᱾ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱡᱟᱦᱟᱱᱟᱜ ᱡᱩᱫᱤ ᱟᱯᱮᱭᱟᱜ ᱢᱚᱱᱮ ᱨᱮ ᱡᱩᱫᱤ ᱜᱩᱨᱞᱟᱹ ᱵᱟᱲᱟᱭ ᱠᱟᱱᱟ ᱠᱟᱛᱷᱟ ᱠᱚ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ, ᱚᱱᱟ ᱵᱟᱵᱚᱫ ᱛᱮᱦᱚᱸ ᱵᱷᱤᱰᱤᱭᱳᱧ ᱵᱮᱱᱟᱣ ᱛᱟᱵᱚᱱᱟ᱾ ᱢᱟ ᱥᱟᱱᱟᱢ ᱠᱚ ᱡᱚᱦᱟᱨ᱾